ᱦᱮᱞᱳ ᱜᱟᱛᱮ ᱠᱚ, ᱡᱚᱛᱚ ᱠᱷᱚᱱᱟᱜ ᱢᱟᱲᱟᱝ ᱨᱮ ᱡᱚᱦᱟᱨ᱾ ᱟᱨ ᱜᱟᱛᱮ ᱠᱚ, ᱛᱤᱦᱤᱧ ᱫᱚᱧ ᱵᱟᱲᱟᱭ ᱦᱚᱪᱚ ᱵᱚᱱ ᱛᱟᱵᱚᱱ, ᱛᱤᱦᱤᱧ ᱫᱚ 26 ᱡᱟᱱᱩᱣᱟᱨᱤ, ᱭᱟᱱᱤ ᱠᱤ ᱜᱚᱱᱛᱚᱱ ᱫᱤᱵᱚᱥ᱾ ᱟᱨ ᱤᱧ ᱟᱨ ᱵᱷᱟᱜᱽᱱᱟ ᱜᱤᱫᱽᱨᱟᱹ ᱛᱟᱹᱞᱤᱧ ᱞᱤᱧ ᱪᱟᱞᱟᱜ ᱞᱟᱹᱜᱤᱫ ᱛᱤᱦᱤᱧ ᱫᱚ ᱟᱸᱜᱟᱱᱵᱟᱲᱤ ᱛᱮ, ᱚᱸᱰᱮ ᱡᱷᱟᱱᱰᱟ ᱯᱷᱟᱨᱟᱣ ᱞᱟᱹᱜᱤᱫ᱾ ᱛᱚ ᱵᱷᱟᱜᱽᱱᱟ ᱜᱤᱫᱽᱨᱟᱹ ᱫᱚ ᱮᱠᱫᱚᱢ ᱨᱮᱰᱤ ᱠᱟᱱᱟ, ᱧᱮᱞ ᱫᱟᱲᱮᱭᱟᱯᱮ, ᱮᱠᱫᱚᱢ ᱯᱩᱨᱟᱹ ᱥᱟᱯᱲᱟᱣ ᱠᱟᱱᱟᱭ᱾ ᱟᱫᱚ ᱱᱤᱛᱚᱜ ᱞᱤᱧ ᱪᱟᱞᱟᱜ ᱞᱟᱹᱜᱤᱫ ᱚᱸᱰᱮ ᱜᱮ ᱟᱸᱜᱟᱱᱵᱟᱲᱤ ᱛᱮ᱾ ᱛᱚ ᱫᱮᱞᱟᱝ ᱛᱚᱵᱮ ᱪᱟᱞᱟᱜ ᱟᱵᱚ, ᱡᱷᱟᱱᱰᱟ ᱵᱚ ᱯᱷᱟᱨᱟᱣᱟ᱾ ᱛᱚ ᱯᱷᱟᱭᱱᱟᱞᱤ ᱱᱤᱛᱚᱜ ᱠᱩᱞᱦᱤ ᱩᱰᱩᱝ ᱦᱩᱭ ᱠᱟᱱᱟ, ᱧᱮᱞ ᱫᱟᱲᱮ ᱠᱟᱱᱟ ᱯᱮ, ᱢᱤᱫᱴᱮᱡ ᱪᱷᱩᱱᱤ ᱟᱨ ᱢᱤᱫᱴᱮᱡ ᱜᱳᱞᱩ᱾ ᱤᱧ ᱨᱮᱱ ᱵᱷᱟᱜᱽᱱᱟ ᱜᱤᱫᱽᱨᱟᱹ ᱫᱚ ᱜᱳᱞᱩ ᱟᱨ ᱱᱩᱭ ᱫᱚ ᱪᱷᱩᱱᱤ᱾ ᱛᱚ ᱱᱚᱰᱮ ᱠᱤᱱ ᱥᱟᱯᱲᱟᱣ ᱠᱟᱛᱮ ᱠᱤᱱ ᱩᱰᱩᱝ ᱠᱟᱱᱟ ᱟᱨ ᱱᱤᱛᱚᱜ ᱫᱚᱞᱮ ᱪᱟᱞᱟᱜ ᱞᱟᱹᱜᱤᱫ ᱛᱮ ᱥᱠᱩᱞ ᱛᱮ, ᱚᱸᱰᱮ ᱡᱷᱟᱱᱰᱟ ᱯᱷᱟᱨᱟᱣ ᱦᱩᱭᱩᱜᱼᱟ᱾ ᱛᱚ ᱫᱮᱞᱟᱝ ᱪᱟᱞᱟᱜ ᱟᱵᱚ, ᱫᱮᱞᱟᱝ᱾ ᱛᱚ ᱯᱷᱟᱭᱱᱟᱞ ᱜᱟᱛᱮ ᱠᱚ, ᱟᱸᱜᱟᱱᱵᱟᱲᱤ ᱦᱮᱡ ᱦᱩᱭ ᱠᱟᱱᱟ ᱟᱨ ᱧᱮᱞ ᱫᱟᱲᱮᱭᱟᱜ ᱯᱮ ᱱᱚᱰᱮ ᱯᱩᱨᱟᱹ ᱵᱮᱥ ᱛᱮ ᱮᱠᱫᱚᱢ ᱡᱷᱟᱱᱰᱟ ᱠᱚ ᱤᱭᱟᱹ ᱴᱷᱤᱠ ᱠᱟᱜᱼᱟ᱾ ᱟᱫᱚ ᱱᱤᱛᱚᱜ ᱯᱷᱮᱨᱟᱣ ᱦᱩᱭᱩᱜᱼᱟ ᱡᱷᱟᱱᱰᱟ᱾ ᱛᱚ ᱚᱠᱟ ᱞᱮᱠᱟ ᱯᱷᱮᱨᱟᱣ ᱦᱩᱭᱩᱜ ᱠᱟᱱᱟ ᱧᱮᱞ ᱛᱟᱵᱚᱱ ᱯᱮ᱾ सीधा लिया तो सीधा। 26 जनवरी, भारत माता की जय, महात्मा गांधी, सुभाष चंद्र बोस, खुदीराम बोस, चंद्रशेखर आजाद। ᱯᱷᱟᱭᱱᱟᱞᱤ ᱜᱟᱛᱮ ᱠᱚ, ᱡᱷᱟᱱᱰᱟ ᱠᱚ ᱯᱷᱮᱨᱟᱣ ᱠᱮᱜᱼᱟ ᱞᱮ᱾ ᱟᱨ ᱱᱤᱛᱚᱜ ᱫᱚ ᱪᱟᱞᱟᱜ ᱠᱟᱱᱟᱞᱮ ᱚᱲᱟᱜ ᱛᱮ, ᱪᱮᱫᱟᱜ ᱥᱮ ᱱᱚᱸᱰᱮ ᱫᱚ ᱦᱩᱭᱱᱟ᱾ ᱟᱫᱚ ᱱᱤᱛᱚᱜ ᱫᱚ ᱚᱲᱟᱜ ᱛᱮᱞᱮ ᱪᱟᱞᱟᱜᱼᱟ, ᱯᱨᱚᱥᱟᱫ ᱠᱚ ᱞᱮ ᱧᱟᱢ ᱠᱮᱜᱼᱟ ᱞᱮ, ᱡᱚᱢ ᱠᱮᱜᱼᱟ ᱞᱮ᱾ ᱦᱮᱸ ᱥᱮ ᱵᱟᱝ? ᱱᱩᱭ ᱧᱮᱞᱮ, ᱩᱱᱤ ᱡᱚᱡᱚᱢ ᱛᱮᱜᱮ ᱢᱮᱱᱟᱭ ᱠᱟᱫᱮᱭᱟ ᱯᱨᱚᱥᱟᱫ᱾ ᱛᱚ ᱱᱤᱛᱚᱜ ᱫᱚ ᱚᱲᱟᱜ ᱛᱮᱞᱮ ᱪᱟᱞᱟᱜ ᱠᱟᱱᱟ᱾